ᱡᱚᱞᱮᱱ, ᱱᱤᱛᱚᱝ ᱢᱟ ᱨᱟᱭᱨᱚᱝᱯᱩᱨ ᱠᱚᱱᱥᱴᱤᱴᱤᱭᱩᱥᱚᱱ ᱨᱮ MLA ᱢᱮᱱᱟᱭᱟ ᱡᱚᱞᱮᱱ ᱱᱟᱭᱮᱠ᱾ ᱡᱚᱞᱮᱱ ᱦᱚᱸᱭ ᱛᱷᱤᱨ ᱟᱠᱟᱱᱟ ᱟᱨ ᱢᱩᱦᱩᱨ ᱵᱟᱹᱛᱤ ᱵᱚᱞᱮᱱ ᱦᱚᱸ ᱵᱟᱭ ᱢᱮᱱᱮᱜᱼᱟ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱛᱮᱦᱮᱧᱟᱜ ᱱᱟᱣᱟ ᱵᱷᱤᱰᱤᱭᱳ ᱛᱮ᱾ ᱛᱚ ᱛᱮᱦᱮᱧ ᱫᱚ ᱱᱟᱜ ᱛᱟᱵᱚᱱ ᱵᱞᱚᱜ ᱵᱷᱤᱰᱤᱭᱳ ᱫᱚ ᱵᱟᱝ ᱠᱟᱱᱟ ᱟᱨ ᱟᱹᱰᱤ ᱫᱩᱠ ᱥᱟᱶᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱱᱮᱜᱼᱮ ᱧᱮᱞᱮᱫ ᱜᱮᱭᱟ ᱵᱚᱱ ᱱᱤᱭᱟᱹ ᱵᱟᱨᱥᱤᱧ ᱡᱟᱦᱟᱸ ᱡᱮ ᱤᱭᱩᱴᱩᱵᱽ ᱨᱮ ᱜᱩᱞᱟᱹ ᱵᱟᱲᱟᱭ ᱠᱟᱱᱟ᱾ ᱛᱚ ᱟᱵᱚ ᱨᱟᱭᱨᱚᱝᱯᱩᱨ ᱨᱮ ᱡᱟᱦᱟᱸ ᱛᱟᱯᱟᱢ ᱟᱠᱟᱱᱟ ᱠᱚ ᱨᱩᱱᱴᱟ ᱠᱳᱢᱯᱟᱱᱤ ᱠᱷᱟᱹᱛᱤᱨ ᱱᱟᱦᱟᱜ, ᱨᱩᱱᱴᱟ ᱠᱳᱢᱯᱟᱱᱤ ᱚᱸᱰᱮ ᱡᱟᱦᱟᱸ ᱡᱮ ᱱᱟᱦᱟᱜ ᱵᱮᱱᱟᱣ ᱥᱟᱱᱟᱭᱮᱫ ᱠᱚᱣᱟ, ᱛᱚ ᱚᱱᱟ ᱤᱫᱤ ᱠᱟᱛᱮᱫ ᱡᱟᱦᱟᱸ ᱜᱚᱱᱰᱚᱜᱳᱞ ᱠᱚ ᱦᱩᱭ ᱟᱠᱟᱱᱟ, ᱛᱚ ᱟᱵᱚ ᱟᱹᱫᱤᱵᱟᱹᱥᱤ ᱦᱚᱲ ᱠᱚ ᱟᱹᱰᱤ ᱡᱳᱨ ᱵᱚᱱ ᱫᱟᱞ ᱦᱚᱪᱚ ᱟᱠᱟᱱᱟ᱾ ᱛᱚ ᱟᱹᱰᱤ ᱫᱩᱠ ᱜᱮ ᱵᱩᱡᱷᱟᱹᱜ ᱠᱟᱱᱟ᱾ ᱟᱵᱚ ᱤᱱᱟᱹ ᱥᱩᱨ ᱨᱮ ᱵᱟᱹᱱᱩᱜ ᱵᱚᱱ ᱨᱮᱦᱚᱸ ᱱᱚᱛᱮ ᱠᱷᱚᱱᱟᱜ ᱵᱚᱱ ᱧᱮᱞᱮᱫ ᱠᱚᱣᱟ, ᱛᱚ ᱟᱹᱰᱤ ᱫᱩᱠ ᱵᱩᱡᱷᱟᱹᱜ ᱠᱟᱱᱟ᱾ ᱟᱨ ᱡᱟᱦᱟᱸ ᱡᱮ ᱚᱸᱰᱮ ᱨᱤᱯᱳᱨᱴᱟᱨ ᱞᱮᱠᱟ ᱛᱮᱠᱤᱱ ᱛᱟᱦᱮᱸ ᱠᱟᱱ ᱛᱟᱦᱮᱱᱚᱜ ᱵᱟᱹᱨᱤᱭᱟᱹᱲ ᱦᱮᱢᱵᱨᱚᱢ ᱫᱟᱫᱟ ᱛᱟᱹᱠᱤᱱ, ᱩᱱᱠᱤᱱ ᱫᱚ ᱱᱟᱦᱟᱜ ᱡᱟᱹᱥᱛᱤ ᱵᱟᱰᱟᱭ ᱟᱠᱟᱫ ᱠᱤᱱᱟ ᱵᱚᱱ, ᱥᱟᱨᱱᱟ ᱢᱤᱰᱤᱭᱟ ᱨᱮ ᱱᱟᱦᱟᱜ ᱠᱤᱱ ᱠᱟᱹᱢᱤ ᱛᱟᱦᱮᱱᱚᱜ᱾ ᱛᱚ ᱩᱱᱠᱤᱱ ᱡᱟᱹᱥᱛᱤ ᱠᱤᱱ ᱫᱟᱞ ᱦᱚᱪᱚ ᱟᱠᱟᱱᱟ᱾ ᱛᱚ ᱱᱤᱛᱚᱝ ᱨᱟᱭᱨᱚᱝᱯᱩᱨ ᱢᱮᱰᱤᱠᱮᱞ ᱨᱮ ᱢᱮᱱᱟᱜ ᱠᱤᱱᱟ᱾ ᱛᱚ ᱟᱹᱠᱤᱱ ᱧᱮᱞᱛᱮ ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱩᱱᱤ ᱫᱚ ᱱᱟᱦᱟᱜ ᱟᱵᱚ ᱟᱹᱛᱩ ᱨᱤᱱᱤᱡ ᱩᱛᱟᱹᱨ ᱠᱟᱱᱟᱭ, ᱫᱟᱫᱟ ᱦᱚᱲ ᱠᱟᱱᱟᱭ᱾ ᱛᱚ ᱟᱨ ᱱᱚᱣᱟ ᱤᱫᱤ ᱠᱟᱛᱮᱫ ᱛᱟᱵᱚᱱ ᱱᱟᱦᱟᱜ ᱥᱟᱨ ᱱᱚᱛᱮ ᱨᱮ ᱢᱮᱱᱟᱭᱟ, ᱛᱚ ᱱᱩᱭ ᱜᱮ ᱱᱟᱦᱟᱜ ᱠᱤᱪᱷᱤ ᱞᱟᱹᱭ ᱧᱚᱜᱟᱭ ᱱᱚᱛᱮ ᱨᱮ᱾ ᱥᱟᱱᱟᱢ ᱠᱚ ᱡᱚᱦᱟᱨ ᱜᱮ ᱛᱟᱵᱚᱱ᱾ ᱟᱨ ᱡᱟᱦᱟᱸ ᱞᱮᱠᱟ ᱢᱮᱰᱟᱢᱮ ᱞᱟᱹᱭ ᱠᱮᱜᱼᱟ ᱡᱮ ᱨᱟᱭᱨᱚᱝᱯᱩᱨ ᱥᱩᱨ ᱡᱟᱦᱟᱸ ᱱᱟᱦᱟᱜ ᱤᱪᱟᱹᱜ ᱜᱷᱩᱴᱩ, ᱠᱟᱱᱴᱟᱵᱩᱱᱤ ᱪᱮ ᱠᱟᱱᱴᱟᱥᱚᱱᱟ ᱠᱚ ᱢᱮᱱᱟ, ᱠᱟᱱᱴᱟᱵᱩᱱᱤ ᱵᱟᱝ ᱫᱚ᱾ ᱠᱟᱱᱴᱟᱵᱩᱱᱤ᱾ ᱚᱱᱟ ᱡᱟᱭᱜᱟ ᱨᱮ, ᱚᱱᱟ ᱟᱹᱛᱩ ᱜᱚᱨᱟᱢ ᱡᱟᱭᱜᱟ ᱨᱮ ᱨᱩᱝᱴᱟ ᱠᱳᱢᱯᱟᱱᱤ ᱵᱮᱱᱟᱣᱟᱭ ᱢᱮᱱᱛᱮ ᱟᱹᱰᱤ ᱢᱟᱲᱟᱝ ᱠᱷᱚᱱ ᱜᱮ, BJD ᱥᱚᱨᱠᱟᱨ ᱛᱟᱦᱮᱸ ᱡᱚᱦᱚᱜ ᱠᱷᱚᱱ ᱜᱮ ᱚᱱᱟ ᱯᱨᱚᱥᱛᱟᱵ ᱫᱚᱠᱚ ᱮᱢ ᱞᱮᱫ ᱛᱟᱦᱮᱸᱫ᱾ ᱟᱨ ᱱᱤᱛᱚᱝ ᱱᱚᱣᱟ ᱥᱚᱨᱠᱟᱨᱮ ᱵᱚᱫᱚᱞ ᱮᱱᱟ, ᱮᱱᱛᱮ ᱨᱮᱦᱚᱸ BJP ᱥᱚᱨᱠᱟᱨ ᱚᱸᱰᱮ ᱜᱮ ᱵᱮᱱᱟᱣᱟᱭ ᱢᱮᱱᱛᱮ ᱥᱚᱢᱚᱨᱛᱷᱚᱱ ᱟᱠᱟᱫᱼᱟᱭ᱾ ᱛᱚ ᱚᱱᱟ ᱞᱮᱠᱟᱛᱮ ᱚᱠᱟ ᱦᱤᱞᱳᱜ ᱛᱟᱦᱮᱸ ᱠᱟᱱᱟ, ᱜᱨᱟᱢᱚ ᱥᱚᱵᱷᱟ, ᱯᱚᱞᱞᱤ ᱥᱚᱵᱷᱟ᱾ ᱡᱟᱦᱟᱸ ᱱᱟᱦᱟᱜ ᱯᱚᱞᱞᱤ ᱥᱚᱵᱷᱟ ᱵᱚᱱ ᱢᱮᱱᱮᱜᱼᱟ᱾ ᱦᱮᱸ᱾ ᱯᱚᱞᱞᱤ ᱥᱚᱵᱷᱟ ᱛᱟᱦᱮᱸ ᱠᱟᱱᱟ᱾ ᱚᱠᱚᱭ ᱠᱚ ᱛᱤᱱᱟᱹᱜ ᱠᱚ ᱥᱚᱢᱚᱨᱛᱷᱚᱱᱮᱜᱼᱟ, ᱛᱤᱱᱟᱹᱜ ᱠᱚ ᱵᱤᱨᱳᱫᱷᱮᱜᱼᱟ, ᱵᱤᱨᱳᱫᱷᱮᱜᱼᱟ ᱠᱚ᱾ ᱚᱱᱟ ᱞᱮᱠᱟᱛᱮ ᱠᱚ ᱥᱤᱜᱽᱱᱮᱪᱟᱨ ᱦᱚᱪᱚ ᱠᱮᱫ ᱠᱚᱣᱟ᱾ ᱡᱟᱦᱟᱱᱟᱜ ᱥᱳᱥᱟᱞ ᱢᱤᱰᱤᱭᱟ ᱛᱷᱨᱩ ᱛᱮᱜᱮ ᱱᱟᱦᱟᱜ ᱵᱚᱱ ᱵᱟᱲᱟᱭ ᱟᱠᱟᱫᱼᱟ, ᱟᱵᱚ ᱢᱟ ᱚᱱᱟ ᱡᱟᱭᱜᱟ ᱨᱮ ᱵᱟᱵᱚᱱ ᱛᱟᱦᱮᱸ ᱠᱟᱱᱟ᱾ ᱛᱚ ᱵᱤᱨᱳᱫᱷ ᱨᱮ ᱵᱤᱥᱛᱤ ᱠᱚ ᱥᱤᱜᱽᱱᱮᱪᱟᱨ ᱠᱮᱜᱼᱟ᱾ ᱛᱚ ᱚᱱᱟ ᱤᱫᱤ ᱠᱟᱛᱮᱱ ᱵᱤᱰᱤᱳ ᱚᱯᱷᱤᱥ ᱠᱚ ᱦᱚᱦᱚᱣᱟᱫ ᱠᱚ ᱛᱟᱦᱮᱸᱫ᱾ ᱵᱤᱰᱤᱳ ᱚᱯᱷᱤᱥ ᱨᱮ ᱪᱮᱫ ᱠᱚ ᱠᱟᱛᱷᱟ ᱨᱟᱯᱟᱪᱟᱜ ᱦᱩᱭᱮᱱᱟ, ᱯᱟᱞᱮᱱᱚᱜ ᱡᱩᱠᱛᱤ ᱛᱚᱨᱠᱚ ᱦᱩᱭᱮᱱᱟ᱾ ᱤᱱᱟᱹ ᱚᱠᱛᱚ ᱱᱩᱭ ᱥᱟᱨᱱᱟ ᱢᱤᱰᱤᱭᱟ ᱱᱟᱦᱟᱜ, ᱡᱟᱦᱟᱸ ᱱᱟᱦᱟᱜ ᱧᱩᱛᱩᱢᱮ ᱞᱟᱹᱭ ᱠᱮᱫ ᱛᱟᱵᱚᱱᱟ, ᱵᱟᱰᱟᱭ ᱜᱮᱭᱟ ᱯᱮ, ᱴᱨᱟᱭᱤᱵᱽ ᱴᱤᱵᱷᱤ ᱨᱤᱯᱳᱨᱴᱟᱨ ᱥᱟᱱᱛᱟᱲᱤ᱾ ᱦᱳᱭ, ᱩᱱᱤ ᱦᱚᱸ ᱯᱮᱲᱟ ᱦᱚᱲ ᱠᱟᱱ ᱜᱮᱭᱟ᱾ ᱛᱚ ᱟᱹᱰᱤ ᱵᱟᱝ ᱴᱷᱤᱠ ᱠᱚ ᱫᱟᱞ ᱟᱠᱟᱫᱮᱭᱟ, ᱡᱮᱦᱮᱛᱩ ᱨᱤᱯᱳᱨᱴᱤᱝ ᱮᱫ ᱛᱟᱦᱮᱸᱫ, ᱩᱱᱤ ᱪᱮᱛᱟᱱ ᱨᱮᱜᱮ ᱵᱤᱥᱛᱤ ᱯᱩᱞᱤᱥ ᱠᱚᱣᱟᱜ ᱱᱚᱡᱚᱨ ᱛᱟᱦᱮᱸ ᱠᱟᱱᱟ, ᱪᱮᱫ ᱮ ᱢᱮᱱᱮᱫᱼᱟ, ᱪᱮᱫ ᱦᱚᱸ᱾ ᱪᱮᱫ ᱱᱟᱦᱟᱜ ᱵᱟᱝᱟ᱾ ᱛᱚ ᱥᱟᱱᱛᱟᱲ ᱛᱮᱜᱮ ᱨᱤᱯᱳᱨᱴᱤᱝ ᱮᱫᱼᱟ, ᱩᱱᱠᱩ ᱪᱮᱫ ᱠᱚ ᱵᱩᱡᱷᱟᱹᱣ ᱠᱚᱜᱼᱟ ᱵᱟᱠᱚ ᱵᱩᱡᱷᱟᱹᱣ ᱠᱚᱜᱼᱟ᱾ ᱛᱚ ᱞᱟᱴᱷᱤ ᱪᱟᱨᱡᱽ ᱠᱚ ᱪᱟᱹᱞᱩ ᱠᱮᱜᱼᱟ ᱮᱥᱰᱤᱯᱤᱳ ᱟᱜ ᱟᱫᱮᱥ ᱛᱮ᱾ ᱞᱟᱴᱷᱤ ᱪᱟᱨᱡᱽ ᱯᱷᱚᱲᱚ ᱨᱮ ᱟᱹᱰᱤ ᱦᱚᱲ ᱠᱚ ᱫᱟᱞ ᱦᱚᱪᱚ ᱟᱠᱟᱱᱟ, ᱵᱤᱥᱛᱤ ᱫᱚ ᱱᱩᱭ ᱱᱟᱦᱟᱜ ᱵᱟᱹᱨᱤᱭᱟᱹᱲ ᱦᱮᱢᱵᱨᱚᱢ, ᱡᱟᱦᱟᱸᱭ ᱥᱟᱨᱱᱟ ᱢᱤᱰᱤᱭᱟ ᱟᱨ ᱵᱟᱝᱢᱟ ᱴᱨᱟᱭᱤᱵᱽ ᱴᱤᱵᱷᱤ ᱥᱟᱱᱛᱟᱲᱤ ᱨᱤᱯᱳᱨᱴᱟᱨ᱾ ᱨᱤᱯᱳᱨᱴᱟᱨ᱾ ᱟᱹᱰᱤ ᱵᱟᱝ ᱴᱷᱤᱠᱮ ᱫᱟᱞ ᱦᱚᱪᱚ ᱟᱠᱟᱱᱟ, ᱢᱟᱭᱟᱝ ᱚᱱᱠᱟ ᱡᱚᱨᱚᱜ ᱠᱟᱱᱟ᱾ ᱱᱚᱣᱟ ᱵᱷᱤᱰᱤᱭᱳ ᱨᱮ, ᱦᱳᱭ, ᱱᱚᱣᱟ ᱵᱷᱤᱰᱤᱭᱳ ᱨᱮ ᱚᱱᱠᱟᱱᱟᱜ ᱩᱫᱩᱜ ᱤᱭᱩᱴᱩᱵᱽ ᱠᱚᱢᱤᱭᱩᱱᱤᱴᱤ ᱜᱟᱭᱤᱰᱞᱟᱭᱤᱱ ᱦᱤᱥᱟᱹᱵ ᱛᱮ ᱵᱟᱭ ᱜᱟᱱᱚᱜᱼᱟ᱾ ᱛᱚ ᱧᱮᱞ ᱵᱟᱲᱟ ᱟᱠᱟᱫ ᱜᱮᱭᱟ ᱵᱚᱱ᱾ ᱯᱷᱮᱥᱵᱩᱠ ᱠᱚᱨᱮ ᱦᱚᱸ ᱚᱱᱟ ᱵᱷᱟᱭᱨᱟᱞᱚᱜ ᱠᱟᱱᱟ᱾ ᱛᱚ ᱱᱚᱰᱮ ᱠᱟᱛᱷᱟ ᱨᱟᱠᱟᱵᱼᱟ, ᱢᱤᱫᱴᱤᱡ ᱟᱹᱫᱤᱵᱟᱹᱥᱤ ᱠᱚᱣᱟᱜ ᱡᱟᱭᱜᱟ ᱨᱮ ᱴᱟᱴᱟ ᱥᱴᱤᱞᱮ ᱵᱟᱹᱭᱥᱟᱹᱣᱟ, ᱨᱩᱝᱴᱟᱭ ᱵᱟᱹᱭᱥᱟᱹᱣᱟ, ᱟᱨ ᱵᱟᱝᱠᱷᱟᱱ ᱥᱤᱢᱮᱱᱴ ᱠᱟᱨᱠᱷᱟᱱᱟᱭ ᱵᱟᱹᱭᱥᱟᱹᱣᱟ, ᱱᱚᱝᱠᱟᱱᱟᱜ ᱡᱟᱦᱟᱸ ᱪᱮ ᱫᱷᱩᱲᱤ ᱢᱩᱲᱤ ᱚᱴᱟᱝᱚᱜᱼᱟ ᱚᱱᱠᱟᱱᱟᱜ ᱠᱳᱢᱯᱟᱱᱤ ᱵᱮᱱᱟᱣᱟᱭ᱾ ᱪᱮᱫᱟᱜ? ᱚᱱᱟ ᱡᱟᱭᱜᱟ ᱨᱮ ᱮᱴᱟᱜᱟᱜ ᱦᱚᱸᱛᱚᱭ ᱵᱮᱱᱟᱣ ᱫᱟᱲᱮᱭᱟᱜ ᱜᱮᱭᱟ᱾ ᱰᱮᱵᱷᱞᱚᱯᱢᱮᱱᱴ ᱢᱟ ᱱᱤᱦᱟᱹᱛᱤ ᱫᱚᱨᱠᱟᱨ ᱠᱟᱱ ᱜᱮᱭᱟ᱾ ᱚᱱᱟ ᱡᱟᱭᱜᱟ ᱨᱮ ᱟᱨᱦᱚᱸ ᱟᱹᱰᱤᱜᱟᱱ ᱤᱱᱯᱷᱨᱟᱥᱴᱨᱟᱠᱪᱟᱨ ᱵᱮᱱᱟᱣ ᱨᱮᱱᱟᱜ ᱞᱟᱹᱠᱛᱤ ᱢᱮᱱᱟᱜᱼᱟ᱾ ᱱᱚᱣᱟ ᱠᱚ ᱵᱟᱝ ᱤᱫᱤ ᱠᱟᱛᱮᱱ, ᱨᱩᱝᱴᱟ ᱦᱩᱭᱮᱱᱟ, ᱴᱟᱴᱟ ᱥᱴᱤᱞ ᱦᱩᱭᱮᱱᱟ, ᱱᱩᱠᱩ ᱠᱚ ᱵᱟᱝ ᱠᱟᱛᱮᱱ ᱟᱨᱦᱚᱸ ᱟᱹᱰᱤᱜᱟᱱ ᱠᱟᱹᱢᱤ ᱚᱱᱟ ᱡᱟᱭᱜᱟ ᱨᱮ ᱦᱩᱭ ᱫᱟᱲᱮᱭᱟᱜᱼᱟ᱾ ᱡᱟᱦᱟᱸ ᱞᱮᱠᱟ ᱦᱩᱭᱱᱟ ᱢᱮᱰᱤᱠᱮᱞ, ᱢᱮᱰᱤᱠᱮᱞ ᱞᱟᱹᱜᱤᱫ ᱦᱟᱱᱟ ᱜᱷᱟᱹᱴᱤ ᱯᱟᱨᱚᱢ ᱪᱟᱞᱟᱣ ᱦᱩᱭᱩᱜ ᱠᱟᱱᱟ᱾ ᱞᱟᱹᱴᱩ ᱚᱱᱟ ᱦᱚᱸᱛᱚ ᱢᱮᱰᱤᱠᱮᱞ᱾ ᱞᱟᱹᱴᱩ ᱢᱮᱰᱤᱠᱮᱞ ᱚᱱᱟ ᱡᱟᱭᱜᱟ ᱨᱮ ᱛᱮᱭᱟᱨ ᱫᱟᱲᱮᱭᱟᱜ ᱜᱮᱭᱟ᱾ ᱚᱱᱟ ᱠᱚᱫᱚ ᱵᱟᱠᱚ ᱛᱮᱭᱟᱨᱟ᱾ ᱪᱮᱫᱟᱜ ᱪᱮ ᱟᱹᱫᱤᱵᱟᱹᱥᱤ ᱦᱚᱲ ᱢᱮᱱᱟᱜ ᱠᱚᱣᱟ, ᱥᱩᱵᱤᱫᱷᱟ ᱪᱮᱫᱟᱜ ᱠᱚ ᱥᱩᱵᱤᱫᱷᱟ ᱠᱚ ᱧᱟᱢᱟ? ᱱᱩᱠᱩ ᱫᱚ ᱫᱷᱩᱲᱤ ᱢᱩᱲᱤ ᱨᱮᱠᱚ ᱛᱟᱦᱮᱱ ᱢᱟ, ᱨᱩᱢᱴᱟ ᱵᱮᱱᱟᱣ ᱟᱠᱚ ᱢᱟ, ᱟᱨ ᱚᱱᱟ ᱡᱟᱦᱟᱸ ᱫᱷᱤᱨᱤ, ᱢᱮᱬᱦᱮᱫ ᱫᱷᱤᱨᱤ ᱨᱮᱱᱟᱝ ᱚᱱᱟ ᱵᱟᱹᱞᱤ ᱠᱚ ᱚᱴᱟᱝ ᱟᱠᱚ ᱢᱟ᱾ ᱱᱚᱜᱼᱚᱭ ᱱᱚᱣᱟ ᱠᱟᱱᱟ, ᱟᱨ ᱪᱮᱫ ᱦᱚᱸ ᱵᱟᱝ ᱠᱟᱱᱟ᱾ ᱚᱱᱟ ᱡᱟᱭᱜᱟ ᱨᱮ ᱥᱮᱬᱟ ᱥᱮᱬᱟ ᱥᱟᱱᱛᱟᱲᱤ ᱤᱭᱩᱱᱤᱵᱷᱟᱨᱥᱤᱴᱤ ᱛᱮᱭᱟᱨ ᱫᱟᱲᱮᱭᱟᱜᱼᱟᱭ ᱦᱩᱱᱟᱹᱝ, ᱚᱱᱟ ᱵᱟᱭ ᱛᱮᱭᱟᱨᱮᱜᱼᱟ᱾ ᱪᱮᱫᱟᱜ ᱱᱟᱛᱮ ᱠᱚᱴᱚᱠ ᱵᱷᱩᱵᱽᱱᱮᱥᱚᱨ ᱵᱚᱱ ᱦᱤᱡᱩᱜᱼᱟ? ᱥᱟᱱᱛᱟᱲᱤ ᱤᱭᱩᱱᱤᱵᱷᱟᱨᱥᱤᱴᱤ ᱱᱤᱛᱚᱝ ᱵᱷᱳᱨ ᱵᱟᱭ ᱛᱮᱭᱟᱨ ᱟᱠᱟᱱᱟ᱾ ᱚ, ᱥᱟᱱᱛᱟᱲ, ᱦᱮᱸ, ᱚᱱᱟ ᱢᱟ ᱵᱟᱹᱱᱩᱜ ᱜᱮᱭᱟ᱾ ᱴᱳᱴᱟᱞᱤ ᱵᱟᱹᱱᱩᱜᱼᱟ᱾ ᱚᱱᱟ ᱢᱟ ᱵᱟᱹᱱᱩᱜᱼᱟ, ᱪᱷᱟᱲᱚ, ᱚᱱᱟ ᱢᱟ ᱠᱩᱠᱢᱩ ᱛᱮᱦᱚᱸ ᱵᱟᱵᱚᱱ ᱧᱮᱞ ᱫᱟᱲᱮᱭᱟᱜ ᱠᱟᱱᱟ ᱦᱩᱭᱩᱜᱼᱟ ᱪᱮ ᱵᱟᱝᱟ᱾ ᱚᱱᱟ ᱡᱟᱭᱜᱟ ᱨᱮ ᱢᱤᱫᱴᱤᱡ ᱥᱚᱛᱚᱱᱛᱨᱚ ᱤᱭᱩᱱᱤᱵᱷᱟᱨᱥᱤᱴᱤ, ᱡᱟᱦᱟᱸ ᱥᱴᱮᱴ ᱜᱚᱵᱷᱢᱮᱱᱴᱟᱜ, ᱡᱟᱦᱟᱸ ᱞᱮᱠᱟ ᱱᱤᱛᱚᱝ ᱩᱛᱛᱚᱨ ᱳᱰᱤᱥᱟ ᱤᱭᱩᱱᱤᱵᱷᱟᱨᱥᱤᱴᱤ ᱛᱟᱦᱮᱸ ᱠᱟᱱᱟ, ᱚᱱᱟ ᱦᱚᱸ ᱧᱩᱛᱩᱢᱮ ᱵᱚᱫᱚᱞ ᱟᱠᱟᱫᱼᱟ᱾ ᱚᱱᱟ ᱤᱭᱩᱱᱤᱵᱷᱟᱨᱥᱤᱴᱤ ᱯᱟᱲᱦᱟᱣ ᱞᱟᱹᱜᱤᱫ ᱱᱤᱛᱚᱝ ᱦᱟᱱᱟ ᱵᱟᱨᱤᱯᱚᱫᱟ ᱪᱟᱞᱟᱣ ᱯᱟᱲᱟᱜ ᱠᱟᱱᱟ᱾ ᱚᱱᱠᱟᱱᱟᱜ ᱤᱭᱩᱱᱤᱵᱷᱟᱨᱥᱤᱴᱤ ᱦᱚᱸᱭ ᱛᱮᱭᱟᱨ ᱫᱟᱲᱮᱭᱟᱜᱼᱟ, ᱞᱚ ᱠᱚᱞᱮᱡᱽ ᱮ ᱛᱮᱭᱟᱨ ᱫᱟᱲᱮᱭᱟᱜᱼᱟ᱾ ᱚᱱᱟ ᱠᱚᱫᱚ ᱵᱟᱭ ᱛᱮᱭᱟᱨᱟ᱾ ᱪᱮᱫᱟᱜ ᱪᱮ ᱟᱹᱫᱤᱵᱟᱹᱥᱤ ᱠᱚ ᱥᱤᱠᱠᱷᱤᱛᱚᱜᱼᱟ᱾ ᱚᱱᱟ ᱪᱮᱠᱟ ᱥᱤᱫᱷᱟᱹ ᱡᱟᱦᱟᱸ ᱢᱮᱬᱦᱮᱫ ᱫᱷᱤᱨᱤ ᱯᱨᱚᱥᱮᱥᱤᱝᱚᱜᱼᱟ, ᱨᱩᱢᱴᱟ ᱛᱮᱭᱟᱨ ᱟᱠᱚ ᱢᱟ ᱟᱨ ᱫᱷᱩᱲᱤ ᱢᱩᱲᱤ ᱚᱴᱟᱝ ᱟᱠᱚ ᱢᱟ, ᱟᱹᱫᱤᱵᱟᱹᱥᱤ ᱵᱮᱢᱟᱨ ᱛᱮᱠᱚ ᱜᱩᱡᱩᱜ ᱢᱟ, ᱥᱤᱫᱷᱟᱹ ᱠᱚ ᱪᱟᱞᱟᱜ ᱢᱟ ᱠᱚᱴᱚᱠ ᱵᱷᱩᱵᱽᱱᱮᱥᱚᱨ, ᱯᱩᱭᱥᱟᱹ ᱴᱟᱠᱟ ᱮᱲᱮ ᱠᱚᱢᱟ ᱟᱨ ᱵᱷᱮᱡᱟ ᱨᱩᱣᱟᱹᱲ ᱠᱟᱠᱚ ᱢᱟ᱾ ᱱᱚᱣᱟ ᱠᱟᱱᱟ᱾ ᱟᱨ ᱵᱟᱝᱠᱷᱟᱱ ᱚᱱᱟ ᱡᱟᱭᱜᱟ ᱨᱮ ᱟᱹᱰᱤᱜᱟᱱ ᱥᱚᱨᱠᱟᱨᱟᱜ ᱰᱮᱵᱷᱞᱚᱯᱢᱮᱱᱴ ᱞᱮᱠᱟᱱᱟᱜ ᱠᱟᱹᱢᱤ ᱦᱚᱸᱭ ᱠᱚᱨᱟᱣ ᱫᱟᱲᱮᱭᱟᱜᱼᱟ ᱱᱚᱣᱟ ᱪᱷᱟᱰᱟ ᱠᱟᱛᱮᱫ᱾ ᱡᱟᱦᱟᱸ ᱞᱮᱠᱟᱧ ᱢᱮᱱ ᱠᱮᱜᱼᱟ, ᱢᱮᱰᱤᱠᱮᱞ, ᱚᱱᱟ ᱢᱟ ᱱᱤᱦᱟᱹᱛᱤ ᱫᱚᱨᱠᱟᱨ ᱜᱮᱭᱟ᱾ ᱡᱟᱦᱟᱱᱟᱜ ᱜᱮ ᱥᱤᱨᱤᱭᱟᱥ ᱤᱱᱡᱩᱨᱤ ᱦᱩᱭᱮᱱᱟ, ᱩᱱᱤ ᱠᱚ ᱫᱟᱞ ᱟᱠᱟᱫᱮᱭᱟ ᱱᱟᱦᱟᱜ ᱡᱟᱦᱟᱸᱭ ᱨᱤᱯᱳᱨᱴᱟᱨ, ᱩᱱᱤ ᱠᱚ ᱨᱮᱯᱷᱟᱨᱮᱭᱟ ᱥᱤᱫᱷᱟᱹ ᱵᱟᱨᱤᱯᱚᱫᱟ᱾ ᱵᱟᱨᱤᱯᱚᱫᱟ᱾ ᱚᱱᱟ ᱡᱟᱭᱜᱟ ᱨᱮᱜᱮ ᱦᱩᱱᱟᱹᱝ ᱥᱮᱬᱟ ᱢᱮᱰᱤᱠᱮᱞ ᱛᱟᱦᱮᱸ ᱠᱚᱜ ᱠᱷᱟᱱ ᱪᱮᱫᱟᱜ ᱵᱟᱭ ᱴᱨᱤᱴᱢᱮᱱᱴ ᱠᱚᱜᱼᱟ ᱦᱩᱱᱟᱹᱝ ᱚᱸᱰᱮ? ᱦᱮᱸ, ᱵᱟᱨᱤᱯᱚᱫᱟ ᱠᱷᱚᱱ ᱟᱨᱦᱚᱸ ᱠᱚᱴᱚᱠ ᱪᱚᱝ ᱠᱚ ᱨᱮᱯᱷᱟᱨᱟ, ᱱᱚᱝᱠᱟ ᱦᱚᱸ ᱦᱩᱭᱩᱜᱼᱟ᱾ ᱛᱚ ᱱᱚᱰᱮ ᱪᱷᱟᱹᱛᱤᱠ ᱠᱚᱣᱟᱜ ᱟᱹᱰᱤᱜᱟᱱ ᱨᱟᱡᱽᱱᱤᱛᱤ ᱢᱮᱱᱟᱜᱼᱟ, ᱟᱨ ᱵᱮᱥ ᱠᱟᱹᱢᱤ ᱞᱟᱹᱜᱤᱫ ᱫᱚ ᱥᱟᱱᱛᱟᱲᱟᱜ ᱡᱟᱭᱜᱟ ᱫᱚ ᱵᱟᱠᱚ ᱵᱮᱵᱚᱦᱟᱨᱟ, ᱠᱷᱟᱨᱟᱯ ᱠᱟᱹᱢᱤ ᱞᱟᱹᱜᱤᱫ ᱠᱚ ᱵᱮᱵᱚᱦᱟᱨᱟ᱾ ᱟᱨ ᱱᱚᱣᱟ ᱯᱞᱟᱱᱴ ᱠᱚ ᱵᱮᱱᱟᱣ ᱞᱟᱹᱜᱤᱫ ᱫᱚ ᱵᱤᱥᱛᱤ ᱫᱚ ᱥᱟᱱᱛᱟᱲ ᱟᱹᱫᱤᱵᱟᱹᱥᱤ ᱠᱚᱣᱟᱜ, ᱥᱟᱱᱛᱟᱲᱤᱧ ᱢᱮᱱᱮᱫᱼᱟ, ᱦᱳᱭ, ᱚᱸᱰᱮ ᱢᱟ ᱱᱟᱦᱟᱜ ᱥᱟᱱᱛᱟᱲ ᱜᱮ ᱰᱷᱮᱨ ᱢᱮᱱᱟᱜ ᱠᱚᱣᱟ᱾ ᱟᱹᱫᱤᱵᱟᱹᱥᱤ ᱠᱚᱣᱟᱜ ᱵᱤᱥᱛᱤ ᱡᱟᱭᱜᱟ ᱠᱚ ᱴᱟᱨᱜᱮᱴᱟ, ᱪᱮᱫᱟᱜ ᱪᱮ ᱩᱱᱠᱩ ᱫᱚ ᱪᱟᱥ ᱪᱮᱛᱟᱱ ᱨᱮᱜᱮ ᱟᱹᱥᱩᱞᱚᱜ ᱦᱚᱲ ᱠᱟᱱᱟ ᱠᱚ᱾ ᱟᱨ ᱱᱤᱛᱚᱝ ᱢᱟ ᱱᱟᱦᱟᱜ ᱱᱚᱜᱼᱚᱭ ᱫᱟᱜ ᱥᱟᱶᱟᱭ ᱠᱚ ᱚᱱᱠᱟ ᱵᱟᱹᱱᱩᱜᱼᱟ ᱪᱮ, ᱮᱱᱠᱷᱟᱱ ᱚᱱᱠᱟ ᱵᱟᱠᱚ ᱪᱟᱥᱮᱜᱼᱟ᱾ ᱮᱱᱠᱷᱟᱱ ᱩᱱᱠᱩ ᱡᱮᱛᱮ ᱵᱮᱲᱮ ᱠᱚ ᱥᱚᱨᱵᱷᱮᱭᱮᱜᱼᱟ, ᱱᱚᱣᱟ ᱡᱟᱭᱜᱟ ᱠᱚ ᱠᱷᱟᱹᱞᱤ ᱜᱮᱭᱟ ᱢᱮᱱᱛᱮ᱾ ᱠᱷᱟᱹᱞᱤ, ᱦᱮᱸ᱾ ᱮᱱᱠᱷᱟᱱ ᱚᱱᱟ ᱡᱟᱭᱜᱟ ᱠᱚᱨᱮ ᱩᱱᱠᱩ ᱠᱚ ᱚᱱᱟ ᱠᱚ ᱵᱮᱱᱟᱣᱮᱫᱼᱟ ᱠᱚ᱾ ᱟᱨ ᱚᱱᱟ ᱡᱟᱭᱜᱟ ᱨᱮ ᱢᱤᱫ ᱫᱷᱟᱣ ᱵᱮᱱᱟᱣ ᱞᱮᱠᱷᱟᱱ ᱚᱱᱟ ᱫᱚᱲᱦᱟ ᱚᱱᱟ ᱡᱟᱭᱜᱟ ᱨᱮ ᱟᱨ ᱵᱟᱢ ᱵᱮᱱᱟᱣ ᱫᱟᱲᱮᱭᱟᱜᱼᱟ᱾ ᱦᱳᱭ, ᱪᱟᱥ ᱫᱟᱲᱮᱭᱟᱜ ᱛᱮ ᱵᱟᱭ ᱪᱟᱥᱚᱜᱼᱟ᱾ ᱚᱱᱟ ᱫᱚ ᱵᱟᱭ ᱪᱟᱥᱚᱜᱼᱟ᱾ ᱪᱟᱥ ᱢᱤᱫ ᱫᱷᱟᱣ ᱠᱷᱟᱨᱟᱯ ᱵᱮᱱᱟᱣ ᱮᱱᱟ ᱟᱨ ᱚᱱᱟ ᱫᱚ ᱪᱟᱥ ᱵᱟᱢ ᱫᱟᱲᱮᱭᱟᱜᱼᱟ᱾ ᱚᱱᱟ ᱫᱚ ᱵᱟᱢ ᱫᱟᱲᱮᱭᱟᱜᱼᱟ᱾ ᱛᱚ ᱠᱳᱢᱯᱟᱱᱤ ᱵᱚᱥᱟᱣ ᱨᱮᱱᱟᱝ ᱤᱭᱟᱹ ᱛᱟᱠᱚ, ᱯᱚᱞᱤᱥᱤ ᱛᱟᱠᱚ ᱱᱚᱣᱟ ᱠᱟᱱᱟ, ᱡᱟᱦᱟᱸ ᱞᱮᱠᱟ ᱚᱸᱰᱮ ᱱᱟᱦᱟᱜ ᱦᱩᱭ ᱟᱠᱟᱱᱟ ᱜᱷᱚᱴᱚᱱ, ᱤᱪᱟᱹᱜ ᱜᱷᱩᱴᱩ ᱠᱚ ᱟᱨ ᱪᱮᱫ ᱠᱚᱱᱴᱟᱵᱟᱹᱱᱤ ᱠᱚ ᱪᱮ ᱟᱨ ᱪᱮᱫ ᱟᱹᱛᱩ ᱠᱚ ᱢᱮᱱᱟᱜᱼᱟ ᱚᱱᱟ ᱥᱩᱨ ᱠᱚᱨᱮ᱾ ᱥᱩᱨ ᱥᱩᱨ ᱨᱮ᱾ ᱡᱮᱛᱮ ᱵᱮᱲᱮ ᱚᱱᱟ ᱠᱳᱢᱯᱟᱱᱤ ᱥᱮᱱᱚᱜᱼᱟ, ᱩᱱ ᱡᱚᱦᱚᱜ ᱢᱟᱠᱚ ᱵᱤᱨᱳᱫᱷ ᱜᱮᱭᱟ ᱠᱚ᱾ ᱵᱤᱨᱳᱫᱷ ᱠᱷᱟᱱ ᱠᱚ ᱯᱨᱚᱥᱟᱥᱚᱱᱮ ᱩᱱᱠᱩᱭ ᱵᱩᱡᱷᱟᱹᱣ ᱠᱚᱣᱟ, ᱟᱯᱮ ᱡᱟᱭᱜᱟ ᱨᱮ ᱱᱚᱣᱟ ᱛᱮᱭᱟᱨᱚᱜ ᱠᱷᱟᱱ ᱱᱚᱝᱠᱟ ᱱᱚᱝᱠᱟ ᱯᱮ ᱥᱩᱵᱤᱫᱷᱟᱜᱼᱟ, ᱪᱟᱹᱠᱨᱤ ᱯᱮ ᱧᱟᱢᱟ, ᱨᱳᱡᱽᱜᱟᱨ ᱯᱮ ᱧᱟᱢᱟ᱾ ᱪᱟᱹᱠᱨᱤ ᱧᱟᱢᱚᱜᱼᱟ, ᱨᱳᱡᱽᱜᱟᱨ ᱧᱟᱢᱚᱜᱼᱟ, ᱚᱱᱟ ᱢᱟ ᱴᱷᱤᱠ ᱜᱮᱭᱟ᱾ ᱛᱚ ᱟᱵᱚ ᱦᱚᱯᱚᱱ ᱵᱤᱫᱟᱹᱞ ᱦᱚᱯᱚᱱ ᱢᱟ ᱵᱟᱠᱚ ᱮᱢᱚᱜᱼᱟ, ᱱᱤᱛᱚᱝ ᱡᱟᱦᱟᱸ ᱢᱮᱱᱟᱜ ᱠᱚᱣᱟ ᱩᱱᱠᱩ ᱠᱚ ᱮᱢᱟ ᱠᱚᱣᱟ ᱠᱚ᱾ ᱟᱹᱫᱤᱵᱟᱹᱥᱤ ᱛᱤᱱᱟᱹᱜ ᱱᱟᱦᱟᱜ ᱵᱚᱱ ᱚᱞ ᱟᱠᱟᱜᱼᱟ? ᱟᱹᱰᱤ ᱠᱚᱢ ᱵᱚᱱ ᱚᱞ ᱟᱠᱟᱜᱼᱟ᱾ ᱴᱮᱠᱱᱤᱠᱮᱞ ᱠᱟᱛᱷᱟᱧ ᱢᱮᱱᱮᱫᱼᱟ, ITI, diploma ᱠᱚ ᱢᱟ ᱠᱚ ᱚᱞᱚᱜ ᱠᱟᱱ ᱜᱮᱭᱟ ᱠᱚ, ᱛᱟᱨᱯᱚᱨᱮ ᱚᱱᱟ ᱠᱷᱚᱱ ᱪᱮᱛᱟᱱ ᱫᱚ ᱵᱟᱠᱚ ᱚᱞᱚᱜ ᱠᱟᱱᱟ᱾ ᱮᱱᱠᱷᱟᱱ ᱡᱩᱫᱤ ᱚᱱᱟ ᱡᱟᱭᱜᱟ ᱨᱮ ᱯᱞᱟᱱᱴ ᱛᱮᱭᱟᱨᱚᱜᱼᱟ, ᱮᱱᱠᱷᱟᱱ ᱥᱮᱬᱟ ᱥᱮᱬᱟ ᱪᱟᱹᱠᱨᱤ ᱫᱚ ᱮᱴᱟᱜ ᱨᱟᱡᱽ ᱨᱮᱱ ᱠᱚ ᱨᱟᱡᱟ, ᱩᱱᱠᱩ ᱠᱚ ᱪᱟᱹᱠᱨᱤᱭᱟ᱾ ᱟᱨ ᱡᱟᱦᱟᱱᱟᱜ ᱞᱮᱵᱚᱨ, ᱡᱷᱟᱲᱩᱫᱟᱨ ᱠᱚ ᱛᱟᱦᱮᱱᱟ, ᱚᱱᱟ ᱠᱚᱫᱚ ᱱᱟᱦᱟᱜ ᱡᱟᱦᱟᱸᱭ ᱠᱚᱣᱟᱜ ᱡᱟᱭᱜᱟ ᱪᱟᱞᱟᱣ ᱟᱠᱟᱱᱟ, ᱩᱱᱠᱩ ᱠᱚ ᱠᱟᱹᱢᱤ ᱦᱚᱪᱚ ᱠᱚᱣᱟ᱾ ᱟᱵᱚ ᱫᱚ ᱪᱟᱠᱚᱨ ᱞᱮᱠᱟ ᱱᱟᱦᱟᱜ, ᱠᱟᱹᱲᱢᱤ ᱜᱩᱛᱤ ᱠᱟᱹᱲᱢᱤ ᱞᱮᱠᱟ, ᱟᱠᱚᱣᱟᱜ ᱟᱹᱭᱴᱷᱟᱹ ᱵᱟᱹᱴᱤ ᱠᱚ ᱜᱟᱥᱟᱣ, ᱚᱱᱠᱟ᱾ ᱚᱱᱠᱟ ᱠᱚ ᱵᱩᱡᱷᱟᱹᱣ ᱠᱚᱣᱟ, ᱡᱩᱫᱤ ᱵᱟᱠᱚ ᱵᱩᱡᱷᱟᱹᱜ ᱠᱟᱱᱟ, ᱮᱱᱠᱷᱟᱱ ᱯᱩᱭᱥᱟᱹ ᱠᱚ ᱮᱢᱟ ᱠᱚᱣᱟ, ᱱᱤᱱᱟᱹᱜ ᱠᱟᱛᱮ ᱞᱮ ᱮᱢᱟ ᱯᱮᱭᱟ, ᱮᱴᱟᱜ ᱥᱮᱫ ᱩᱪᱟᱹᱲᱚᱜ ᱯᱮ᱾ ᱡᱩᱫᱤ ᱚᱱᱟ ᱛᱮᱦᱚᱸ ᱵᱟᱠᱚ ᱵᱩᱡᱷᱟᱹᱜ ᱠᱟᱱᱟ, ᱮᱱᱠᱷᱟᱱ ᱚᱠᱚᱭ ᱠᱚ ᱱᱟᱦᱟᱜ ᱞᱤᱰᱟᱨ ᱢᱮᱱᱟᱜ ᱠᱚᱣᱟ, ᱩᱱᱠᱩ ᱠᱚ ᱥᱟᱵ ᱠᱚᱣᱟ᱾ ᱦᱮᱸ᱾ ᱩᱱᱠᱩ ᱞᱤᱰᱟᱨ ᱠᱚ ᱥᱟᱵ ᱠᱚᱣᱟ, ᱯᱩᱭᱥᱟᱹ ᱠᱚ ᱮᱢᱟ ᱠᱚᱣᱟ᱾ ᱚᱱᱟ ᱛᱮᱦᱚᱸ ᱡᱩᱫᱤ ᱩᱱᱠᱩ ᱞᱤᱰᱟᱨ ᱵᱟᱠᱚ ᱢᱟᱱᱟᱜ ᱠᱟᱱᱟ, ᱮᱱᱠᱷᱟᱱ ᱠᱚ ᱦᱚᱦᱚ ᱟᱠᱚᱣᱟ, ᱟᱯᱮ ᱚᱯᱷᱤᱥ ᱨᱮ ᱫᱮᱠᱷᱟᱭ ᱯᱮ ᱢᱮᱱᱛᱮ᱾ ᱚᱱᱟ ᱛᱮᱦᱚᱸ ᱡᱩᱫᱤ ᱩᱱᱠᱩ ᱵᱟᱠᱚ ᱢᱟᱱᱟᱜ ᱠᱟᱱᱟ, ᱮᱱᱠᱷᱟᱱ ᱫᱚ ᱜᱩᱸᱰᱟ ᱞᱟᱜᱟᱣ ᱠᱟᱛᱮ ᱱᱩᱠᱩ ᱫᱟᱞ ᱠᱚᱯᱮ᱾ ᱚᱱᱟ ᱯᱚᱨᱮ ᱫᱚᱠᱚ ᱢᱟᱱᱟᱜᱼᱟ᱾ ᱱᱩᱠᱩ ᱠᱚ ᱵᱟᱲᱟᱭ ᱪᱟᱵᱟ ᱟᱠᱟᱫᱼᱟ᱾ ᱛᱚ ᱱᱚᱝᱠᱟ ᱜᱮ ᱪᱟᱹᱞᱩᱜ ᱠᱟᱱᱟ ᱟᱨ ᱜᱚᱴᱟ ᱜᱮ ᱪᱟᱹᱞᱩᱜᱼᱟ ᱱᱚᱝᱠᱟ ᱜᱮ᱾ ᱱᱤᱛᱚᱝ ᱢᱟ ᱮᱦᱚᱵ ᱟᱠᱟᱱᱟ᱾ ᱱᱤᱛᱚᱝ ᱢᱟ ᱮᱦᱚᱵ ᱟᱠᱟᱱᱟ᱾ ᱟᱨ ᱡᱟᱦᱟᱸᱭ ᱠᱚᱠᱚ ᱟᱯᱷᱮᱠᱴᱮᱰ ᱟᱠᱟᱱᱟ, ᱡᱟᱦᱟᱸᱭ ᱠᱚᱣᱟᱜ ᱡᱟᱭᱜᱟ ᱨᱮ ᱱᱟᱦᱟᱜ ᱚᱱᱟ ᱛᱮᱭᱟᱨᱚᱜ ᱠᱟᱱᱟ, ᱩᱱᱠᱩ ᱥᱚᱢᱚᱨᱛᱷᱚᱱ ᱞᱟᱹᱜᱤᱫ ᱫᱚ ᱮᱴᱟᱜ ᱟᱹᱛᱩ ᱨᱮᱱ ᱫᱚ ᱵᱟᱠᱚ ᱦᱤᱡᱩᱜᱼᱟ᱾ ᱟᱵᱚᱣᱟᱜ ᱟᱹᱫᱤᱵᱟᱹᱥᱤ ᱠᱚᱣᱟᱜ ᱡᱩᱢᱤᱫ ᱵᱟᱹᱱᱩᱜᱼᱟ ᱡᱚᱛᱚ ᱠᱷᱮᱛᱨᱚ ᱨᱮ᱾ ᱚᱠᱚᱭᱟᱜ ᱦᱚᱸ ᱡᱩᱢᱤᱫ ᱵᱟᱹᱱᱩᱜᱼᱟ᱾ ᱡᱟᱦᱟᱱᱟᱜ ᱟᱢ ᱡᱩᱫᱤ ᱱᱤᱛᱚᱝ ᱚᱠᱟ ᱦᱤᱞᱳᱜ, ᱦᱚᱞᱟ ᱜᱮ ᱵᱟᱝ ᱫᱚ ᱨᱟᱭᱨᱚᱝᱯᱩᱨ ᱵᱚᱱᱫᱷ ᱠᱚ ᱰᱟᱠᱨᱟ ᱞᱮᱫᱼᱟ, ᱚᱱᱟ ᱵᱚᱱᱫᱷ ᱪᱮᱫ ᱪᱮᱠᱟᱭᱮᱱᱟ, ᱛᱤᱱᱟᱹᱜ ᱥᱚᱯᱷᱚᱞᱮᱱᱟ ᱵᱟᱵᱚᱱ ᱵᱟᱲᱟᱭ ᱟᱠᱟᱫᱼᱟ᱾ ᱟᱵᱚ ᱢᱟ ᱱᱚᱛᱮ ᱱᱟᱞᱦᱟ ᱫᱤᱥᱚᱢ ᱨᱮ ᱢᱮᱱᱟᱜ ᱵᱚᱱᱟ᱾ ᱛᱚ ᱟᱹᱰᱤ ᱦᱚᱲ ᱫᱤᱠᱩ ᱪᱷᱟᱹᱛᱤᱠ ᱠᱚᱫᱚ ᱚᱱᱟ ᱫᱚᱠᱚ ᱵᱤᱨᱳᱫᱟ᱾ ᱩᱱᱠᱩ ᱦᱚᱸᱠᱚ ᱵᱟᱰᱟᱭᱟ ᱡᱮ ᱟᱹᱫᱤᱵᱟᱹᱥᱤ ᱦᱚᱲᱟᱜ ᱱᱚᱣᱟ ᱡᱩᱫᱤ ᱱᱚᱰᱮ ᱵᱮᱱᱟᱜᱼᱟ, ᱮᱱᱠᱷᱟᱱ ᱫᱚ ᱟᱹᱰᱤᱜᱟᱱ ᱚᱥᱩᱵᱤᱫᱷᱟ ᱦᱩᱭᱩᱜᱼᱟ᱾ ᱠᱤᱱᱛᱩ ᱩᱱᱠᱩ ᱚᱱᱟ ᱫᱚ ᱵᱟᱠᱚ ᱵᱤᱨᱳᱫᱟ, ᱥᱚᱢᱚᱨᱛᱷᱚᱱᱟ ᱠᱚ᱾ ᱢᱟᱱᱮ ᱦᱩᱭᱩᱜ ᱢᱟ ᱢᱮᱱᱛᱮ᱾ ᱫᱚᱠᱟᱱ ᱠᱚᱦᱚᱸ ᱚᱸᱰᱮ ᱱᱟᱦᱟᱜ ᱵᱤᱡᱽᱱᱮᱥ ᱠᱚ ᱠᱷᱩᱞᱟᱹᱣ ᱟᱠᱟᱫ ᱫᱚ ᱱᱟᱦᱟᱜ ᱠᱚ᱾ ᱠᱚᱠᱚ ᱠᱷᱩᱞᱟᱹᱭᱟ, ᱟᱹᱰᱤᱜᱟᱱ ᱢᱮᱱᱟᱜ ᱛᱟᱠᱚ᱾ ᱟᱨ ᱡᱩᱫᱤ ᱩᱱᱠᱩᱢ ᱢᱮᱛᱟ ᱠᱚᱣᱟ, "ᱛᱮᱦᱮᱧ ᱵᱚᱱᱫᱷ ᱜᱮᱭᱟ, ᱚᱠᱟ ᱥᱮᱫ ᱯᱮ ᱪᱟᱞᱟᱜ ᱠᱟᱱᱟ?" "ᱵᱟᱞᱮ ᱥᱮᱱ ᱦᱚᱪᱚ ᱟᱯᱮᱭᱟ᱾" ᱩᱱᱠᱩ ᱠᱚ ᱱᱮᱭᱟᱢᱟ, ᱢᱮᱱᱟ ᱠᱚ, "ᱦᱟᱺᱰᱤ ᱯᱟᱹᱨᱣᱟᱹ ᱧᱩ ᱠᱟᱛᱮ ᱱᱚᱰᱮ ᱯᱮ ᱥᱴᱨᱟᱭᱤᱠ ᱮᱜᱼᱟ, ᱵᱚᱱᱫᱷᱮᱜᱼᱟ ᱯᱮ᱾" ᱫᱷᱚᱢᱠᱟᱣ ᱦᱚᱪᱚᱜᱼᱟ ᱠᱚ, ᱥᱟᱱᱛᱟᱲ ᱠᱚ ᱫᱷᱚᱢᱠᱟᱣ ᱦᱚᱪᱚᱜᱼᱟ, ᱵᱟᱠᱚ ᱫᱟᱲᱮᱭᱟᱜᱼᱟ᱾ ᱟᱨ ᱪᱮᱫ ᱤᱧ ᱢᱮᱱᱟ, ᱱᱚᱜᱼᱚᱭ ᱱᱚᱝᱠᱟ ᱠᱟᱛᱷᱟ ᱛᱟᱵᱚᱱ᱾ ᱛᱟᱨᱯᱚᱨᱮ ᱱᱚᱣᱟ ᱰᱮᱵᱷᱞᱚᱯᱢᱮᱱᱴ ᱠᱟᱹᱢᱤ ᱫᱚ ᱟᱹᱰᱤᱜᱟᱱ ᱢᱮᱱᱟᱜᱼᱟ᱾ ᱟᱵᱚᱨᱮᱱ ᱡᱚᱱᱚᱯᱨᱚᱛᱤᱱᱤᱫᱷᱤ, MLA ᱦᱩᱭᱮᱱ, MP ᱦᱩᱭᱮᱱ, ᱢᱟᱲᱟᱝ ᱠᱚᱦᱚᱸ ᱪᱮ ᱱᱤᱛᱚᱝ ᱠᱚᱦᱚᱸ ᱪᱮ ᱟᱨ ᱦᱤᱡᱩᱜ ᱠᱟᱱ ᱫᱤᱱ ᱨᱮᱱ ᱠᱚᱦᱚᱸ ᱱᱚᱣᱟ ᱫᱚ ᱵᱟᱠᱚ ᱢᱮᱱᱟ, ᱵᱟᱠᱚ ᱵᱤᱨᱳᱫᱟ᱾ ᱠᱤᱪᱷᱤ ᱜᱟᱱ ᱡᱟᱦᱟᱸᱭ ᱠᱚ BJP ᱠᱚ ᱵᱤᱨᱳᱫᱮ ᱠᱟᱱ ᱛᱟᱦᱮᱸᱫ, ᱩᱱᱠᱩ ᱦᱚᱸ ᱱᱤᱛᱚᱝ ᱪᱮᱫ ᱦᱚᱸ ᱵᱟᱠᱚ ᱢᱮᱱᱮᱜᱼᱟ᱾ ᱡᱟᱦᱟᱸ ᱞᱮᱠᱟ ᱡᱚᱞᱮᱱ, ᱱᱤᱛᱚᱝ ᱢᱟ ᱨᱟᱭᱨᱚᱝᱯᱩᱨ ᱠᱚᱱᱥᱴᱤᱴᱤᱭᱩᱥᱚᱱ ᱨᱮ MLA ᱢᱮᱱᱟᱭᱟ ᱡᱚᱞᱮᱱ ᱱᱟᱭᱮᱠ᱾ ᱡᱚᱞᱮᱱ ᱦᱚᱸᱭ ᱛᱷᱤᱨ ᱟᱠᱟᱱᱟ ᱟᱨ ᱢᱩᱦᱩᱨ ᱵᱟᱹᱛᱤ ᱵᱚᱞᱮᱱ ᱦᱚᱸ ᱵᱟᱭ ᱢᱮᱱᱮᱜᱼᱟ᱾ ᱡᱚᱛᱚ ᱠᱚ ᱛᱷᱤᱨ ᱠᱚᱜᱼᱟ᱾ ᱡᱚᱛᱚ ᱠᱚ ᱛᱷᱤᱨ ᱟᱠᱟᱱᱟ᱾ ᱱᱤᱛᱚᱝ ᱩᱱᱠᱩ ᱫᱚ ᱯᱟᱨᱴᱤ ᱞᱟᱹᱜᱤᱫ ᱠᱚ ᱠᱟᱹᱢᱤ ᱠᱟᱱᱟ, ᱢᱟᱴᱤ ᱞᱟᱹᱜᱤᱫ ᱫᱚ ᱵᱟᱝᱟ᱾ ᱩᱱᱠᱩ ᱜᱮ ᱱᱟᱦᱟᱜ ᱡᱟᱦᱟᱱᱟᱜ ᱜᱮ ᱥᱚᱢᱟᱡᱽ ᱞᱟᱹᱜᱤᱫ ᱦᱩᱭᱩᱜ ᱢᱟ, ᱦᱤᱡᱩᱜ ᱢᱟᱭ, ᱢᱚᱴᱟ ᱢᱚᱴᱟᱭ ᱵᱷᱟᱥᱚᱱ ᱦᱚᱪᱚ ᱠᱟᱜ ᱢᱟ, ᱛᱟᱭᱚᱢ ᱫᱚ ᱡᱤᱱᱫᱟᱵᱟᱫᱽ ᱠᱚ ᱢᱮᱱᱟ ᱩᱱᱤᱭᱟᱜ ᱧᱩᱛᱩᱢ ᱛᱮ᱾ ᱛᱚ ᱱᱚᱜᱼᱚᱭ ᱱᱚᱝᱠᱟ ᱛᱟᱵᱚᱱ ᱪᱟᱹᱞᱩ ᱟᱠᱟᱱᱟ᱾ ᱟᱨ ᱪᱮᱫ ᱤᱧ ᱢᱮᱱᱟ? ᱱᱤᱱᱟᱹᱜ ᱫᱷᱟᱹᱵᱤᱡ, ᱛᱤᱱᱟᱹᱜ ᱫᱷᱟᱨᱟ ᱜᱮ ᱵᱷᱤᱰᱤᱭᱳ ᱟᱹᱰᱤ ᱡᱤᱞᱤᱧᱚᱜ ᱠᱟᱱᱟ, ᱵᱟᱠᱚ ᱧᱮᱧᱮᱞᱟ᱾ ᱟᱨ ᱱᱚᱜᱼᱚ ᱱᱚᱝᱠᱟ ᱠᱟᱛᱷᱟᱧ ᱢᱮᱱ ᱠᱮᱜᱼᱟ, ᱰᱮᱵᱷᱞᱚᱯᱢᱮᱱᱴ, ᱵᱮᱥ ᱵᱮᱥ ᱰᱮᱵᱷᱞᱚᱯᱢᱮᱱᱴ ᱦᱩᱭ ᱫᱟᱲᱮᱭᱟᱜ ᱜᱮᱭᱟ ᱦᱩᱱᱟᱹᱝ᱾ ᱚᱱᱟ ᱫᱚ ᱪᱷᱟᱹᱛᱤᱠ ᱜᱟᱡᱟᱲ ᱨᱮᱠᱚ ᱛᱮᱭᱟᱨᱮᱜᱼᱟ, ᱢᱮᱰᱤᱠᱮᱞ, ᱥᱠᱩᱞ, ᱠᱚᱞᱮᱡᱽ ᱠᱚᱫᱚ᱾ ᱟᱨ ᱟᱹᱫᱤᱵᱟᱹᱥᱤ ᱛᱟᱞᱟ ᱨᱮᱫᱚ ᱠᱚ ᱛᱮᱭᱟᱨᱮᱜᱼᱟ ᱱᱚᱜᱼᱚᱭ ᱱᱚᱣᱟ ᱯᱞᱟᱱᱴ ᱠᱚ, ᱡᱟᱦᱟᱸ ᱪᱮ ᱰᱷᱮᱨ ᱰᱷᱮᱨ ᱡᱚᱢᱤ ᱡᱟᱭᱜᱟ ᱥᱮᱱᱚᱜ ᱢᱟ, ᱚᱱᱠᱟᱱᱟᱜ ᱠᱚᱨᱮ ᱠᱚ ᱛᱮᱭᱟᱨᱮᱜᱼᱟ᱾ ᱱᱚᱜᱼᱚ ᱱᱚᱣᱟ ᱠᱟᱛᱷᱟ ᱠᱚ ᱛᱟᱵᱚᱱ, ᱟᱨ ᱪᱮᱫ ᱤᱧ ᱢᱮᱱᱟ ᱤᱧ? ᱦᱮᱸ? ᱱᱚᱰᱮ ᱜᱮ ᱢᱩᱪᱟᱹᱫ ᱠᱟᱜᱼᱟ ᱞᱟᱝ᱾ ᱴᱷᱤᱠ ᱜᱮᱭᱟ ᱛᱟᱵᱚᱱ, ᱟᱯᱮ ᱠᱚᱣᱟᱜ ᱥᱟᱯᱳᱨᱴ ᱱᱚᱣᱟ ᱪᱮᱱᱮᱞ ᱨᱮ ᱡᱚᱲᱟᱣ ᱛᱟᱦᱮᱱ ᱢᱟ᱾ ᱟᱨ ᱵᱤᱥᱛᱤ ᱵᱟᱝ ᱢᱮᱱ ᱠᱟᱛᱮᱱ ᱱᱚᱰᱮ ᱜᱮᱞᱤᱧ ᱢᱩᱪᱟᱹᱫᱮᱜᱼᱟ᱾ ᱢᱮᱱ ᱞᱟᱹᱜᱤᱫ ᱢᱟ ᱟᱹᱰᱤ ᱜᱟᱱ ᱜᱮ ᱢᱮᱱᱟᱜᱼᱟ, ᱵᱷᱤᱰᱤᱭᱳ ᱟᱹᱰᱤ ᱡᱤᱞᱤᱧᱚᱜ ᱠᱟᱱᱟ᱾ ᱟᱨ ᱟᱯᱞᱳᱰ ᱠᱟᱛᱮᱱ ᱵᱟᱠᱚ ᱧᱮᱞ ᱠᱷᱟᱱ ᱚᱱᱛᱮ ᱫᱚ ᱟᱨᱦᱚᱸ ᱵᱷᱤᱰᱤᱭᱳ ᱵᱟᱭ ᱵᱮᱱᱟᱣ ᱥᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱧᱮᱞ ᱦᱩᱭᱩᱜᱼᱟ ᱱᱟᱦᱟᱜ ᱛᱤᱱᱟᱹᱜ ᱫᱤᱱ ᱪᱮᱫ ᱪᱤᱠᱟᱹᱜ ᱠᱟᱱᱟ, ᱩᱱᱤ ᱢᱟ ᱱᱟᱦᱟᱜ ᱠᱚ ᱨᱮᱯᱷᱟᱨ ᱟᱠᱟᱫᱟ᱾ ᱦᱮᱸ᱾ ᱛᱚ ᱡᱟᱦᱟᱸ ᱦᱚᱭ ᱱᱟᱦᱟᱜ ᱥᱟᱨᱱᱟ ᱢᱤᱰᱤᱭᱟ ᱨᱤᱯᱳᱨᱴᱟᱨ ᱵᱟᱹᱨᱭᱟᱹᱲ ᱦᱮᱢᱵᱨᱚᱢ ᱫᱟᱫᱟ ᱛᱟᱹᱠᱤᱱ, ᱩᱱᱠᱤᱱ ᱫᱚ ᱚᱱᱱᱟᱭ ᱞᱟᱹᱜᱤᱫ ᱫᱚ ᱟᱹᱰᱤ ᱡᱳᱨ ᱜᱮᱠᱤᱱ ᱤᱭᱟᱹ, ᱪᱮᱫ ᱤᱧ ᱞᱟᱹᱭᱟ? ᱩᱱᱠᱤᱱᱟᱜ ᱠᱟᱛᱷᱟ ᱟᱹᱰᱤ ᱵᱮᱥᱟ᱾ ᱢᱟᱱᱮ ᱧᱮᱞ ᱵᱟᱲᱟ ᱟᱠᱟᱫ ᱜᱮᱭᱟ ᱵᱚᱱ᱾ ᱦᱮᱸ, ᱟᱨ ᱤᱱᱟᱹ ᱫᱷᱟᱨᱟ ᱫᱷᱟᱨᱤ ᱠᱚᱨᱮ ᱫᱚ ᱜᱚᱴᱟ ᱜᱮᱠᱤᱱ ᱥᱮᱴᱮᱨᱚᱜ ᱜᱮᱭᱟ, ᱡᱟᱦᱟᱸ ᱨᱮ ᱜᱚᱱᱰᱚᱜᱳᱲ ᱦᱩᱭᱩᱜ ᱠᱤ ᱟᱵᱚ ᱥᱟᱱᱛᱟᱲ ᱪᱮᱛᱟᱱ ᱨᱮ ᱦᱚᱭ ᱟᱹᱫᱤᱵᱟᱹᱥᱤ ᱪᱮᱛᱟᱱ ᱨᱮ ᱡᱟᱦᱟᱱᱟᱜ ᱜᱮ ᱚᱛᱛᱟᱪᱟᱨ ᱦᱩᱭᱩᱜ, ᱛᱚ ᱦᱚᱸ, ᱟᱡ ᱫᱚ ᱥᱮᱴᱮᱨ ᱨᱮᱜᱮ ᱛᱟᱦᱮᱸ ᱠᱚᱜ ᱜᱮᱭᱟᱭ᱾ ᱨᱮᱯᱩᱴᱮᱰ ᱡᱟᱨᱱᱟᱞᱤᱡᱤᱢ ᱠᱟᱱᱟ ᱠᱤᱱ᱾ ᱩᱱᱠᱤᱱ MBA HR ᱠᱤᱱ ᱠᱚᱨᱟᱣ ᱟᱠᱟᱫᱼᱟ, ᱚᱱᱟ ᱥᱟᱶᱛᱮ Bachelor of Journalism and Mass Communication ᱦᱚᱸᱠᱤᱱ ᱠᱚᱨᱟᱣ ᱟᱠᱟᱫᱼᱟ᱾ ᱚᱱᱟ ᱪᱤᱠᱟᱹ ᱩᱱᱠᱤᱱ ᱠᱤᱱ ᱨᱚᱲ ᱫᱟᱲᱮᱭᱟᱜᱼᱟ᱾ ᱱᱚᱣᱟ ᱞᱟᱹᱜᱤᱫ ᱦᱚᱸ ᱤᱭᱟᱹ ᱫᱚᱨᱠᱟᱨᱟ, ᱡᱟᱦᱟᱸ ᱟᱹᱛᱷᱟᱹᱲᱤ ᱵᱟᱢ ᱵᱷᱤᱰᱤᱭᱳᱜᱨᱟᱯᱷᱤ ᱫᱟᱲᱮᱭᱟᱜᱼᱟ, ᱟᱹᱛᱷᱟᱹᱲᱤ ᱵᱟᱢ ᱱᱤᱭᱩᱡᱽ ᱫᱟᱲᱮᱭᱟᱜᱼᱟ᱾ ᱦᱳᱭ, ᱦᱳᱭ᱾ ᱛᱚ ᱱᱚᱝᱠᱟ ᱦᱩᱭᱩᱜᱼᱟ ᱢᱮᱱᱛᱮ ᱱᱟᱦᱟᱜ ᱚᱠᱚᱭ ᱵᱟᱰᱟᱭ ᱠᱟᱜᱼᱟ, ᱚᱱᱟ ᱢᱟ ᱵᱟᱢ ᱵᱟᱰᱟᱭ ᱠᱟᱜᱼᱟ᱾ ᱩᱱᱤ ᱫᱚ ᱚᱱᱟ ᱠᱚᱛᱟᱭ ᱢᱮᱱᱟᱜᱼᱟ ᱢᱮᱱᱛᱮ ᱜᱮ ᱥᱮ ᱟᱡ ᱮ ᱠᱚᱨᱟᱣ ᱫᱟᱲᱮᱭᱟᱜ ᱠᱟᱱᱟ᱾ ᱦᱳᱭ ᱛᱚ, ᱟᱨ ᱵᱟᱝᱟ ᱱᱚᱝᱠᱟ ᱱᱟᱦᱟᱜ ᱢᱟᱲᱟᱝ ᱨᱮᱢ ᱤᱫᱤ ᱠᱟᱜᱼᱟ᱾ ᱡᱟᱨᱱᱟᱞᱤᱡᱚᱢ ᱞᱟᱹᱜᱤᱫ ᱠᱳᱨᱥ ᱵᱟᱢ ᱠᱚᱨᱟᱣ ᱠᱟᱜ ᱠᱷᱟᱱ ᱫᱚ ᱛᱷᱚᱲᱤ ᱡᱟᱦᱟᱸᱭ ᱠᱚ ᱫᱟᱞ ᱢᱮᱭᱟ᱾ ᱦᱳᱭ, ᱦᱳᱭ᱾ ᱛᱚ ᱫᱟᱞ ᱟᱠᱟᱫ ᱨᱮᱦᱚᱸ ᱠᱚ ᱩᱱᱤ ᱫᱚ ᱱᱟᱦᱟᱜ ᱱᱮᱭᱟᱭ ᱢᱟᱭ ᱧᱟᱢ ᱜᱮᱭᱟ᱾ ᱧᱟᱢ ᱜᱮᱭᱟᱭ, ᱦᱳᱭ, ᱦᱳᱭ᱾ ᱛᱚ ᱡᱟᱦᱟᱸᱭ ᱠᱚ ᱛᱟᱵᱚᱱ ᱱᱟᱦᱟᱜ ᱚᱱᱟ ᱡᱟᱨᱱᱟᱞᱤᱡᱚᱢ ᱠᱳᱨᱥ ᱵᱟᱯᱮ ᱠᱚᱨᱟᱣ ᱟᱠᱟᱫᱼᱟ, ᱱᱚᱜᱼᱚ ᱱᱚᱝᱠᱟ ᱟᱞᱚᱯᱮ, ᱛᱷᱚᱲᱤ ᱟᱞᱚᱯᱮ ᱤᱭᱟᱹᱭᱟ᱾ ᱦᱳᱭ᱾ ᱛᱚ ᱩᱱᱠᱤᱱ ᱫᱚ ᱱᱟᱦᱟᱜ ᱠᱤᱱ ᱠᱚᱨᱟᱣ ᱟᱠᱟᱫᱼᱟ ᱚᱱᱟ ᱠᱚ ᱡᱟᱨᱱᱟᱞᱤᱡᱚᱢ ᱠᱳᱨᱥ ᱠᱚ, ᱥᱟᱶᱛᱮ MBA ᱦᱤᱭᱩᱢᱟᱱ ᱨᱤᱥᱟᱨᱪ ᱠᱤᱱ ᱠᱚᱨᱟᱣ ᱟᱠᱟᱫᱼᱟ᱾ ᱟᱹᱰᱤ ᱜᱤᱫᱽᱨᱟᱹ ᱠᱷᱚᱱᱟᱜ ᱜᱮ ᱛᱟᱦᱮᱱ ᱯᱟᱲᱦᱟᱜ ᱟᱭ ᱥᱟᱱᱛᱟᱲ ᱦᱚᱸ᱾ ᱥᱟᱱᱛᱟᱲ ᱢᱟᱭ ᱯᱟᱲᱦᱟᱜ ᱜᱮᱭᱟ, ᱮᱴᱟᱜᱟᱜ ᱦᱚᱸᱭ ᱯᱟᱲᱦᱟᱣ ᱠᱟᱱᱟ᱾ ᱦᱳᱭ, ᱵᱟᱝᱟ, ᱥᱟᱱᱛᱟᱲ ᱫᱚ ᱟᱹᱰᱤ ᱜᱤᱫᱽᱨᱟᱹ ᱨᱮ 7, 8 ᱜᱟᱱ ᱠᱚᱨᱮ᱾ ᱛᱚ ᱱᱚᱰᱮ ᱜᱮ ᱢᱩᱪᱟᱹᱫ ᱠᱟᱜ ᱠᱟᱱᱟᱞᱤᱧ, ᱟᱨ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱᱟᱜ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ᱾